ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱟᱨ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱢᱤᱫ ᱵᱷᱤᱰᱤᱭᱳ ᱟᱹᱜᱩ ᱦᱩᱭ ᱠᱟᱱᱟ, ᱡᱟᱦᱟᱸ ᱟᱵᱚ ᱫᱤᱥᱚᱢ ᱨᱮᱜᱮ ᱫᱤᱠᱩ ᱪᱷᱟᱹᱛᱤᱠ ᱨᱮᱱ ᱵᱚᱸᱜᱟ ᱵᱩᱨᱩ ᱠᱚ ᱫᱮᱵᱟ ᱥᱮᱵᱟᱭᱮᱫ ᱠᱚᱣᱟ᱾ ᱛᱚ ᱪᱚᱞᱚ ᱛᱟᱦᱚᱞᱮ ᱚᱱᱟ ᱵᱷᱤᱰᱤᱭᱳ ᱠᱟᱹᱴᱤᱡ ᱵᱚᱱ ᱧᱮᱞ ᱠᱟᱜ ᱞᱮᱜᱮ, ᱛᱟᱨᱯᱚᱨ ᱚᱱᱟ ᱵᱷᱤᱰᱤᱭᱳ ᱯᱚᱨᱮ ᱟᱵᱚ ᱠᱤᱪᱷᱩ ᱵᱚᱱ ᱜᱟᱞᱢᱟᱨᱟᱜᱼᱟ᱾ ᱪᱚᱞᱚ ᱛᱟᱦᱚᱞᱮ ᱡᱟᱹᱥᱛᱤ ᱵᱟᱝ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱡᱟᱦᱟᱸ ᱢᱮᱱᱟᱜ ᱠᱚᱣᱟ ᱥᱤᱵ ᱯᱟᱨᱵᱚᱛᱤ ᱠᱚ ᱟᱨ ᱯᱤᱞᱪᱩ ᱦᱟᱲᱟᱢ ᱠᱚ ᱟᱨ ᱥᱤᱵ ᱠᱟᱹᱞᱤ ᱠᱚ, ᱩᱱᱠᱩ ᱢᱮᱱᱟᱜ ᱠᱚᱣᱟ᱾ ᱟᱨ ᱵᱟᱹᱠᱤ ᱫᱚ ᱢᱮᱱᱟᱜ ᱠᱚᱣᱟ ᱦᱚᱱᱩᱢᱟᱱ ᱟᱨ ᱨᱟᱢ ᱟᱨ ᱞᱚᱠᱷᱚᱱ ᱥᱤᱛᱟᱹ, ᱟᱨ ᱡᱟᱦᱮᱨ ᱮᱨᱟ ᱜᱚᱸᱥᱟᱭ ᱮᱨᱟ ᱠᱚ᱾ ᱟᱨ ᱛᱟᱹᱨᱩᱵ ᱢᱮᱱᱟᱭᱟ ᱡᱤᱞ᱾ ᱟᱞᱮ ᱮᱨᱤᱭᱟ ᱛᱮ ᱢᱮᱱᱟᱜᱼᱟ, ᱱᱚᱣᱟ ᱛᱚ ᱩᱱᱠᱩ ᱛᱚ ᱵᱟᱞᱮ ᱫᱚᱠᱷᱚᱞ ᱦᱚᱪᱚ ᱠᱟᱜ ᱩᱱᱠᱩ ᱫᱚ᱾ ᱡᱩᱫᱤ ᱩᱱᱠᱩ ᱡᱩᱫᱤ ᱠᱚ ᱢᱮᱱ ᱠᱚᱣᱟ ᱡᱮ ᱟᱞᱮ ᱨᱮᱱ ᱵᱚᱸᱜᱟ ᱠᱟᱱᱟ ᱠᱚ, ᱛᱟᱦᱚᱞᱮ ᱱᱚᱰᱮ ᱫᱚ ᱮᱱᱦᱚᱸ ᱩᱱᱠᱩ ᱫᱚ ᱪᱮᱫᱟᱜ ᱞᱮ ᱵᱚᱞᱚ ᱦᱚᱪᱚ ᱠᱟᱜ ᱠᱚᱣᱟ? ᱡᱩᱫᱤ ᱟᱞᱮ ᱦᱚᱲ ᱥᱚᱢᱟᱡᱽ ᱛᱮ ᱵᱚᱨᱪᱚᱢ ᱵᱟᱞᱮ ᱯᱩᱡᱟᱹ ᱠᱚᱣᱟ ᱵᱚᱨᱪᱚᱢ, ᱛᱟᱦᱚᱞᱮ ᱱᱚᱣᱟ ᱡᱟᱭᱜᱟ ᱫᱚ ᱵᱟᱞᱮ ᱫᱚᱠᱷᱚᱞ ᱦᱚᱪᱚ ᱠᱚᱣᱟ᱾ ᱫᱤᱥᱚᱢ ᱠᱚᱨᱮ ᱧᱮᱞᱚᱜᱼᱟ ᱡᱮ ᱢᱩᱴᱷᱟᱹᱱ ᱨᱮᱫᱚ ᱵᱟᱠᱚ ᱵᱚᱸᱜᱟ ᱵᱩᱨᱩᱭᱟ᱾ ᱱᱚᱰᱮ ᱚᱱᱟ ᱢᱩᱴᱷᱟᱹᱱ ᱨᱮᱯᱮ ᱵᱚᱸᱜᱟ ᱵᱩᱨᱩᱭᱮᱫᱟ᱾ ᱱᱚᱣᱟ ᱚᱠᱟ ᱞᱮᱠᱟ ᱦᱩᱫᱤᱥ ᱠᱟᱛᱮ ᱥᱮ ᱚᱠᱚᱭ ᱪᱤᱠᱟᱹ ᱛᱮ ᱥᱮ ᱚᱠᱚᱭ ᱟᱹᱭᱩᱨ ᱛᱮ ᱱᱚᱰᱮ ᱦᱚᱲ ᱠᱚ ᱢᱮᱱᱟ, ᱥᱟᱱᱛᱟᱲ ᱦᱚᱲ ᱠᱚ ᱢᱮᱱᱟ, ᱟᱵᱚ ᱫᱚ ᱵᱟᱝᱢᱟ ᱢᱩᱨᱛᱤ ᱯᱩᱡᱟᱹ ᱦᱚᱲ ᱫᱚᱵᱚᱱ ᱵᱟᱝ ᱠᱟᱱᱟ᱾ ᱟᱨ ᱱᱚᱰᱮ ᱡᱟᱦᱟᱸ ᱧᱮᱞᱚᱜ ᱠᱟᱱᱟ, ᱡᱚᱛᱚ ᱜᱮ ᱢᱩᱨᱛᱤ ᱯᱮ ᱞᱮᱠᱟᱛᱮ, ᱢᱟᱱᱮ ᱢᱩᱴᱷᱟᱹᱱ ᱞᱮᱠᱟᱛᱮ ᱯᱮ ᱵᱚᱸᱜᱟ ᱵᱩᱨᱩᱭᱮᱫᱟ᱾ ᱚᱱᱟ ᱞᱟᱹᱜᱤᱫ ᱪᱮᱫ ᱮᱢ ᱵᱟᱰᱟᱭᱟ? ᱡᱟᱦᱮᱨ ᱜᱮ ᱵᱟᱝ ᱨᱟᱢ ᱢᱚᱱᱫᱤᱨ ᱵᱟᱝ ᱵᱮᱱᱟᱜᱼᱟ ᱛᱚ? ᱡᱟᱦᱮᱨ ᱜᱮ ᱱᱚᱣᱟ ᱥᱤᱵ ᱢᱚᱱᱫᱤᱨ ᱵᱟᱝ ᱵᱮᱱᱟᱜᱼᱟ ᱛᱚ? ᱦᱩᱭᱩᱜ ᱠᱟᱱᱟ᱾ ᱟᱫᱚ ᱚᱱᱟᱜᱮ ᱦᱟᱸᱜ ᱵᱚᱱ ᱧᱮᱞ ᱦᱚᱪᱚ ᱵᱚᱱᱟ ᱪᱮᱫ ᱠᱚ ᱦᱩᱭᱩᱜ ᱠᱟᱱᱟ, ᱠᱤᱱᱛᱩ ᱱᱤᱭᱟᱹ ᱵᱷᱤᱰᱤᱭᱳ ᱫᱚ ᱢᱩᱪᱟᱹᱫ ᱫᱷᱟᱹᱨᱤᱡ ᱯᱮ ᱧᱮᱞ ᱛᱟᱵᱚᱱᱟ ᱟᱨ ᱯᱮ ᱠᱚᱢᱮᱱᱴ ᱛᱟᱵᱚᱱᱟ, ᱥᱮᱭᱟᱨ ᱛᱟᱵᱚᱱᱟ ᱯᱮ᱾ ᱫᱮᱞᱟ ᱵᱚᱱ ᱛᱚᱵᱮ ᱱᱚᱣᱟ ᱡᱟᱦᱮᱨ ᱨᱮᱱ ᱞᱟᱦᱟ ᱨᱮ ᱵᱚᱸᱜᱟ ᱵᱚᱱ ᱧᱮᱞ ᱞᱮᱠᱚ ᱜᱮ᱾ ᱛᱚ ᱧᱮᱞ ᱠᱮᱫ ᱜᱮᱭᱟ ᱵᱚᱱ ᱪᱮᱫ ᱞᱮᱠᱟ ᱟᱵᱚ ᱥᱟᱱᱛᱟᱲ ᱠᱚ ᱠᱚᱱᱵᱷᱟᱨᱴ ᱪᱟᱵᱟᱣ ᱟᱠᱟᱱ ᱛᱟᱵᱚᱱᱟ, ᱦᱟᱱᱟ ᱱᱤᱭᱟᱹ ᱫᱷᱚᱨᱚᱢ ᱨᱮᱠᱚ ᱪᱟᱞᱟᱣ ᱪᱟᱵᱟ ᱟᱫ ᱟᱠᱟᱱ ᱛᱟᱵᱚᱱᱟ᱾ ᱥᱟᱱᱟᱢ ᱥᱟᱱᱛᱟᱲ ᱠᱚ ᱢᱮᱥᱟᱞ ᱪᱟᱵᱟᱣ ᱟᱠᱟᱱ ᱛᱟᱵᱚᱱᱟ, ᱚᱠᱚᱭ ᱦᱚᱸ ᱠᱷᱟᱹᱴᱤ ᱢᱮᱱᱛᱮ ᱫᱚ ᱵᱟᱵᱚᱱ ᱞᱟᱹᱭ ᱫᱟᱲᱮᱭᱟᱠᱚ ᱠᱟᱱᱟ᱾ ᱱᱤᱛᱚᱜ ᱡᱟᱦᱟᱸᱭ ᱡᱩᱫᱤ ᱠᱷᱟᱹᱴᱤ ᱵᱚᱱ ᱢᱮᱱᱮᱫ ᱠᱚ ᱨᱮᱦᱚᱸ, ᱩᱱᱠᱩ ᱦᱚᱸ ᱢᱮᱥᱟᱞ ᱨᱮᱱᱟᱜ ᱵᱚᱱ ᱠᱩᱨᱩᱢᱩᱴᱩᱭᱮᱫ ᱠᱚᱣᱟ, ᱦᱟᱱᱟ ᱱᱤᱭᱟᱹ ᱢᱮᱱ ᱠᱟᱛᱮ ᱵᱚᱱ ᱵᱷᱤᱲᱠᱟᱹᱣᱮᱫ ᱠᱚᱣᱟ᱾ ᱢᱟᱱᱮ ᱟᱹᱰᱤ ᱚᱱᱠᱟ ᱞᱮᱠᱟᱱᱟᱜ ᱧᱮᱞᱚᱜᱚᱜ ᱠᱟᱱ ᱜᱮᱭᱟ᱾ ᱠᱷᱟᱹᱴᱤ ᱥᱟᱱᱛᱟᱲ ᱫᱚ ᱟᱹᱰᱤ ᱜᱟᱱ ᱜᱮ ᱠᱚᱢ ᱢᱮᱱᱟᱜ ᱠᱚᱣᱟ, ᱡᱩᱫᱤ ᱢᱮᱱᱟᱜ ᱠᱚ ᱨᱮᱦᱚᱸ᱾ ᱛᱚ ᱱᱤᱛᱚᱜ ᱱᱤᱭᱟᱹ ᱜᱮ ᱤᱧ ᱫᱩᱧ ᱢᱮᱱᱟ, ᱥᱟᱱᱟᱢ ᱦᱚᱲ ᱜᱮᱠᱚ ᱢᱮᱱᱟ, ᱟᱹᱰᱤ ᱦᱚᱲ ᱴᱷᱮᱱ ᱠᱷᱚᱱᱤᱧ ᱟᱸᱡᱚᱢ ᱟᱠᱟᱫᱟ ᱡᱮ ᱟᱵᱚᱣᱟᱜ ᱞᱟᱹᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱥᱟᱱᱟᱢ ᱡᱟᱹᱛᱤ ᱠᱷᱚᱱ ᱥᱚᱨᱮᱥ ᱜᱮᱭᱟ, ᱦᱮᱸ ᱥᱮ ᱵᱟᱝ? ᱟᱨ ᱥᱟᱱᱟᱢ ᱵᱚᱸᱜᱟ ᱵᱩᱨᱩ ᱠᱷᱚᱱ ᱟᱵᱚᱨᱮᱱ ᱵᱚᱸᱜᱟ ᱵᱩᱨᱩ ᱫᱚᱠᱚ ᱫᱟᱲᱮᱭᱟᱱ ᱜᱮᱭᱟ᱾ ᱛᱚ ᱱᱤᱛᱚᱜ ᱤᱧ ᱱᱚᱣᱟ ᱥᱤᱪᱩᱭᱮᱥᱚᱱ ᱨᱮ ᱱᱚᱣᱟ ᱜᱮ ᱤᱧ ᱢᱮᱢᱮᱱ ᱥᱟᱱᱟᱧ ᱠᱟᱱᱟ, ᱱᱚᱣᱟ ᱠᱟᱛᱷᱟ ᱠᱚ ᱡᱟᱦᱟᱸ ᱠᱚ ᱢᱮᱱᱮᱫ, ᱡᱟᱦᱟᱸ ᱠᱚ ᱢᱮᱱ ᱮᱫᱟ ᱥᱮ ᱡᱟᱦᱟᱸ ᱠᱚ ᱢᱮᱱ ᱟᱹᱜᱩᱭᱮᱫ ᱯᱟᱹᱦᱤᱞ ᱠᱷᱚᱱ, ᱱᱚᱣᱟ ᱠᱟᱛᱷᱟ ᱫᱚ ᱮᱲᱮ ᱜᱮᱭᱟ᱾ ᱟᱨ ᱱᱚᱝᱠᱟᱱ ᱠᱟᱛᱷᱟ ᱫᱚ ᱟᱞᱚᱯᱮ ᱢᱮᱱ ᱵᱟᱲᱟᱭᱟ ᱡᱮ ᱟᱵᱚᱣᱟᱜ ᱞᱟᱹᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱡᱷᱚᱛᱚ ᱡᱟᱹᱛᱤ ᱠᱷᱚᱱ ᱥᱚᱨᱮᱥ ᱜᱮ ᱛᱟᱵᱚᱱᱟ ᱢᱮᱱᱛᱮ, ᱥᱮ ᱡᱷᱚᱛᱚ ᱵᱚᱸᱜᱟ ᱵᱩᱨᱩ ᱠᱷᱚᱱ ᱟᱵᱚᱨᱮᱱ ᱵᱚᱸᱜᱟ ᱵᱩᱨᱩ ᱫᱚᱠᱚ ᱫᱟᱲᱮᱭᱟᱱᱟ, ᱱᱚᱣᱟ ᱠᱟᱛᱷᱟ ᱫᱚ ᱟᱞᱚᱯᱮ ᱢᱮᱱ ᱛᱟᱵᱚᱱᱟ ᱚᱠᱚᱭ ᱦᱚᱸ᱾ ᱡᱟ ᱦᱟᱱᱟ ᱱᱤᱭᱟᱹ ᱫᱷᱚᱨᱚᱢ ᱯᱮ ᱪᱟᱞᱟᱜ ᱠᱟᱱ ᱛᱟᱵᱚᱱᱟ, ᱢᱮᱥᱟᱞᱚᱜ ᱠᱟᱱ ᱛᱟᱵᱚᱱᱟ ᱯᱮ, ᱞᱟᱹᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱥᱟᱱᱟᱢ ᱠᱤᱪᱷᱩ ᱯᱮ ᱟᱫᱮᱫ ᱛᱟᱵᱚᱱᱟ, ᱦᱤᱲᱤᱧᱮᱫ ᱛᱟᱵᱚᱱᱟ, ᱱᱟᱣᱟ ᱵᱷᱟᱵ ᱛᱮᱵᱚᱱ ᱟᱯᱰᱮᱴ ᱵᱚᱱ ᱵᱮᱱᱟᱣᱮᱫ, ᱚᱱᱠᱟ ᱞᱮᱠᱟᱱ ᱦᱚᱲ ᱠᱚ ᱢᱮᱛᱟᱯᱮ ᱠᱟᱱ ᱛᱟᱵᱚᱱᱟ᱾ ᱠᱟᱨᱚᱱ ᱫᱚ ᱦᱩᱭᱩᱜ ᱠᱟᱱᱟ, ᱟᱵᱚ ᱡᱟᱦᱟᱸ ᱟᱵᱚᱣᱟᱜ ᱞᱟᱹᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱥᱚᱴᱷᱤᱠ ᱢᱮᱱᱛᱮ ᱯᱮ ᱢᱚᱱᱮᱭᱮᱫᱟ, ᱡᱮ ᱢᱮᱱᱫᱟ ᱯᱮ ᱡᱮ ᱡᱷᱚᱛᱚ ᱡᱟᱹᱛᱤ ᱠᱷᱚᱱᱟᱜ ᱥᱚᱨᱮᱥ ᱜᱮᱭᱟ, ᱥᱚᱨᱮᱥ ᱡᱟᱹᱛᱤ ᱟᱵᱚ ᱥᱟᱱᱛᱟᱲ ᱡᱟᱹᱛᱤ, ᱛᱚ ᱚᱱᱟ ᱫᱚ ᱮᱲᱮ ᱠᱟᱛᱷᱟ ᱠᱟᱱᱟ᱾ ᱛᱚ ᱱᱤᱛᱚᱜᱟᱜ ᱥᱤᱪᱩᱭᱮᱥᱚᱱ ᱨᱮ ᱡᱩᱫᱤ ᱵᱚᱱ ᱧᱮᱞᱟ, ᱚᱱᱟ ᱫᱚ ᱚᱠᱟ ᱫᱷᱟᱨᱟᱛᱮ ᱚᱱᱠᱟ, ᱢᱟᱱᱮ ᱚᱠᱟᱴᱟᱜ ᱛᱟᱹᱨᱤᱠᱟᱛᱮ ᱥᱮ ᱚᱠᱟᱴᱟᱜ ᱥᱤᱥᱴᱮᱢ ᱛᱮ ᱟᱵᱚ ᱵᱚᱱ ᱞᱟᱹᱭ ᱫᱟᱲᱮᱭᱟᱜᱼᱟ ᱡᱮ ᱟᱵᱚ ᱞᱟᱹᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱥᱮ ᱟᱵᱚᱨᱮᱱ ᱵᱚᱸᱜᱟ ᱵᱩᱨᱩ ᱠᱚ ᱥᱟᱱᱟᱢ ᱵᱚᱸᱜᱟ ᱵᱩᱨᱩ ᱠᱷᱚᱱ ᱠᱚ ᱫᱟᱲᱮᱭᱟᱱᱟ ᱥᱮ ᱥᱚᱨᱮᱥ ᱜᱮᱭᱟ? ᱦᱮᱸ, ᱡᱩᱫᱤ ᱵᱚᱱ ᱢᱮᱱᱠᱷᱟᱱ ᱟᱵᱚ ᱞᱟᱹᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱥᱟᱱᱟᱢ ᱡᱟᱹᱛᱤ ᱠᱷᱚᱱ ᱥᱚᱨᱮᱥ ᱜᱮᱭᱟ, ᱚᱱᱟ ᱫᱚ ᱵᱟᱵᱚᱱ ᱞᱟᱹᱭ ᱫᱟᱲᱮᱭᱟᱜᱼᱟ᱾ ᱟᱵᱚ ᱱᱤᱭᱟᱹ ᱜᱮᱵᱚᱱ ᱞᱟᱹᱭ ᱫᱟᱲᱮᱭᱟᱜᱼᱟ ᱡᱮ ᱟᱵᱚᱣᱟᱜ ᱞᱟᱹᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱥᱚᱨᱮᱥ ᱛᱟᱦᱮᱸ ᱠᱟᱱᱟ, ᱥᱚᱨᱮᱥ ᱛᱟᱦᱮᱸ ᱠᱟᱱᱟ ᱯᱟᱹᱦᱤᱞ, ᱚᱱᱟ ᱫᱚ ᱯᱟᱹᱦᱤᱞ ᱛᱟᱦᱮᱸ ᱠᱟᱱᱟ, ᱱᱤᱛᱚᱜ ᱫᱚ ᱵᱟᱹᱱᱩᱜᱼᱟ᱾ ᱥᱟᱱᱟᱢ ᱡᱟᱹᱛᱤ ᱠᱷᱚᱱᱟᱜ ᱥᱚᱨᱮᱥ ᱛᱟᱦᱮᱸ ᱠᱟᱱ ᱛᱟᱵᱚᱱᱟ, ᱱᱤᱛᱚᱜ ᱢᱟ ᱵᱟᱹᱱᱩᱜᱼᱟ, ᱡᱷᱚᱛᱚ ᱢᱮᱥᱟᱞᱚᱜ ᱠᱟᱱᱟ᱾ ᱟᱵᱚᱨᱮᱱ ᱵᱚᱸᱜᱟ ᱵᱩᱨᱩ ᱠᱚᱦᱚᱸ ᱥᱟᱱᱟᱢ ᱡᱟᱹᱛᱤ ᱨᱮᱱ ᱵᱚᱸᱜᱟ ᱵᱩᱨᱩ ᱠᱷᱚᱱ ᱠᱚ ᱫᱟᱲᱮᱭᱟᱱᱟ, ᱠᱤᱱᱛᱩ ᱫᱟᱲᱮᱭᱟᱱ ᱛᱟᱦᱮᱸ ᱠᱟᱱᱟ ᱠᱚ᱾ ᱱᱤᱛᱚᱜ ᱢᱟ ᱦᱟᱹᱱᱤ ᱱᱟᱹᱭ ᱵᱚᱸᱜᱟ ᱵᱩᱨᱩ ᱵᱚᱱ ᱫᱮᱵᱟ ᱥᱮᱵᱟᱭᱮᱫ ᱠᱚᱣᱟ᱾ ᱟᱵᱚᱨᱮᱱ ᱠᱷᱟᱹᱴᱤ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱫᱚ ᱵᱟᱝᱵᱚᱱ ᱫᱮᱵᱟ ᱥᱮᱵᱟᱭᱮᱫ ᱠᱚᱣᱟ᱾ ᱡᱟ ᱥᱳᱥᱟᱞ ᱢᱤᱰᱤᱭᱟ ᱫᱟᱨᱟᱭ ᱛᱮ ᱡᱟ ᱧᱮᱞ ᱧᱟᱢᱚᱜ ᱠᱟᱱᱟ, ᱡᱟ ᱵᱟᱲᱟᱭᱚᱜ ᱠᱟᱱᱟ, ᱛᱚ ᱚᱱᱟ ᱛᱟᱹᱨᱤᱠᱟ ᱛᱤᱧ ᱢᱮᱱᱫᱟ᱾ ᱛᱚ ᱱᱚᱣᱟ ᱟᱵᱚ ᱵᱩᱡᱽ ᱞᱟᱹᱠᱛᱤ ᱠᱟᱱ ᱛᱟᱵᱚᱱᱟ᱾ ᱟᱵᱚᱣᱟᱜ ᱡᱟᱦᱟᱸ ᱛᱤᱱᱟᱹᱜ ᱜᱚᱨᱚᱵᱽ ᱛᱟᱵᱚᱱ, ᱚᱱᱟ ᱫᱚ ᱜᱚᱨᱚᱵᱽ ᱨᱮᱱᱟᱜ ᱫᱚ ᱵᱟᱝ ᱠᱟᱱᱟ᱾ ᱚᱱᱟ ᱫᱚ ᱪᱮᱫ ᱦᱚᱸ, ᱚᱱᱟ ᱫᱚ ᱯᱷᱟᱞᱛᱩ ᱢᱤᱫᱴᱮᱱ ᱜᱚᱨᱚᱵᱽ ᱛᱟᱵᱚᱱ᱾ ᱡᱟᱦᱟᱸ ᱵᱚᱱ ᱜᱚᱨᱵᱚᱜᱼᱟ ᱥᱮ, ᱚᱱᱟ ᱫᱚ ᱯᱷᱟᱞᱛᱩ ᱜᱚᱨᱵᱚ ᱛᱟᱵᱚᱱ᱾ ᱡᱩᱫᱤ ᱵᱚᱱ ᱧᱮᱞᱟ, ᱡᱷᱚᱛᱚ ᱫᱤᱠ ᱛᱷᱮᱠᱮ ᱡᱩᱫᱤ ᱵᱚᱱ ᱧᱮᱞᱟ, ᱫᱚᱠᱟᱱ ᱫᱟᱹᱱᱤ ᱛᱷᱮᱠᱮ ᱥᱩᱨᱩ ᱠᱚᱨᱮ ᱡᱷᱚᱛᱚ ᱠᱤᱪᱷᱩ, ᱵᱤᱰᱤᱳ ᱚᱯᱷᱤᱥ, ᱵᱞᱚᱠ, ᱥᱟᱱᱟᱢ ᱠᱤᱪᱷᱩ, ᱥᱠᱩᱞ ᱴᱤᱥᱠᱩᱞ, ᱡᱟᱦᱟᱸ ᱛᱤᱱᱟᱹᱜ ᱡᱟᱵᱚᱛᱤᱭᱚ ᱡᱤᱱᱤᱥ ᱢᱮᱱᱟᱜᱼᱟ, ᱛᱚ ᱥᱟᱱᱟᱢ ᱠᱤᱪᱷᱩ ᱨᱮᱜᱮ ᱟᱵᱚ ᱫᱚ ᱵᱟᱹᱱᱩᱜ ᱵᱚᱱᱟ᱾ ᱰᱟᱠᱛᱟᱨ ᱛᱷᱮᱠᱮ, ᱦᱚᱥᱯᱤᱴᱟᱞ ᱛᱷᱮᱠᱮ ᱥᱩᱨᱩ ᱠᱚᱨᱮ, ᱢᱟᱱᱮ ᱚᱠᱟᱴᱟᱜ ᱨᱮᱦᱚᱸ ᱟᱵᱚ ᱵᱟᱹᱱᱩᱜ ᱵᱚᱱᱟ᱾ ᱟᱨ ᱟᱵᱚᱣᱟᱜ ᱚᱲᱟᱜ ᱡᱩᱫᱤ ᱵᱚᱱ ᱧᱮᱞᱟ, ᱡᱷᱩᱯᱲᱤ ᱚᱲᱟᱜ, ᱨᱟᱹᱯᱩᱫ ᱚᱲᱟᱜ, ᱦᱚᱭᱛᱳ ᱢᱤᱫ ᱵᱟᱨ ᱨᱮᱭᱟᱜ ᱢᱮᱱᱟᱜᱼᱟ ᱫᱟᱞᱟᱱ ᱚᱲᱟᱜ, ᱵᱟᱠᱷᱟᱱ ᱫᱚ ᱡᱷᱩᱯᱲᱤ ᱚᱲᱟᱜ, ᱡᱚᱢ ᱧᱩ ᱵᱟᱝ ᱠᱚ ᱧᱟᱢ ᱮᱫᱟ, ᱨᱮᱸᱜᱮᱡ ᱛᱮᱠᱚ ᱰᱷᱟᱱ ᱰᱷᱟᱱᱚᱜ ᱠᱟᱱᱟ, ᱚᱱᱠᱟ ᱞᱮᱠᱟᱱ ᱚᱵᱚᱥᱛᱷᱟ ᱨᱮ ᱢᱮᱱᱟᱜ ᱠᱚᱣᱟ᱾ ᱛᱟᱦᱚᱞᱮ ᱟᱵᱚᱣᱟᱜ ᱞᱟᱹᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱪᱤᱠᱟᱹᱛᱮ ᱟᱵᱚᱣᱟᱜ ᱥᱚᱨᱮᱥ ᱦᱩᱭᱮᱱ ᱛᱟᱵᱚᱱᱟ? ᱪᱤᱠᱟᱹᱛᱮ ᱟᱵᱚᱣᱟᱜ ᱥᱚᱨᱮᱥ ᱦᱩᱭᱮᱱ ᱛᱟᱵᱚᱱᱟ? ᱟᱵᱚᱨᱮᱱ ᱵᱚᱸᱜᱟ ᱵᱩᱨᱩ ᱪᱤᱠᱟᱹᱛᱮ ᱫᱟᱲᱮᱭᱟᱱ ᱠᱚ ᱦᱩᱭᱱᱟ, ᱥᱟᱱᱟᱢ ᱵᱚᱸᱜᱟ ᱵᱩᱨᱩ? ᱛᱚ ᱱᱚᱣᱟ ᱤᱧ ᱢᱮᱢᱮᱱ ᱥᱟᱱᱟᱧ ᱠᱟᱱᱟ, ᱱᱤᱛᱚᱜ ᱱᱚᱣᱟ ᱥᱤᱪᱩᱭᱮᱥᱚᱱ ᱨᱮ ᱟᱵᱚ ᱥᱟᱱᱟᱢ ᱦᱚᱲ ᱵᱚᱱ ᱢᱮᱥᱟᱞ ᱪᱟᱵᱟᱜ ᱠᱟᱱᱟ, ᱠᱤᱱᱛᱩ ᱱᱚᱣᱟ ᱜᱚᱨᱵᱚ ᱫᱚ ᱟᱵᱚᱣᱟᱜ ᱛᱟᱦᱮᱱ ᱠᱟᱱ ᱛᱟᱵᱚᱱ ᱜᱮᱭᱟ ᱡᱮ ᱟᱵᱚ ᱫᱚ ᱠᱷᱟᱹᱴᱤ ᱥᱟᱱᱛᱟᱲ ᱠᱟᱱᱟ ᱵᱚᱱ ᱟᱨ ᱟᱵᱚ ᱫᱚ ᱥᱟᱱᱟᱢ ᱡᱟᱹᱛᱤ ᱠᱷᱚᱱ ᱥᱚᱨᱮᱥ ᱡᱟᱹᱛᱤ ᱥᱟᱱᱛᱟᱲ ᱡᱟᱹᱛᱤ ᱠᱟᱱᱟ ᱵᱚᱱ᱾ ᱟᱨ ᱟᱵᱚᱣᱟᱜ ᱞᱟᱹᱭ ᱞᱟᱠᱪᱟᱨ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱥᱟᱱᱟᱢ ᱡᱟᱹᱛᱤ ᱠᱷᱚᱱᱟᱜ ᱜᱮ ᱥᱚᱨᱮᱥ ᱜᱮᱛᱟ ᱵᱚᱱᱟ᱾ ᱛᱚ ᱜᱮᱛᱟ ᱵᱚᱱᱟ ᱫᱚ ᱵᱟᱝ, ᱛᱟᱦᱮᱸ ᱠᱟᱱᱟ, ᱚᱱᱟ ᱠᱚᱫᱚ ᱛᱟᱦᱮᱸ ᱠᱟᱱᱟ, ᱱᱤᱛᱚᱜ ᱫᱚ ᱢᱮᱥᱟᱞ ᱪᱟᱵᱟᱣ ᱠᱟᱱᱟ ᱵᱚᱱ, ᱱᱤᱛᱚᱜ ᱫᱚ ᱵᱟᱹᱱᱩᱜᱼᱟ ᱚᱱᱟ ᱠᱚ᱾ ᱴᱷᱤᱠ ᱜᱮᱭᱟ, ᱛᱚ ᱚᱱᱟ ᱠᱚ ᱱᱤᱭᱮ ᱫᱚ ᱵᱟᱝᱵᱚᱱ ᱜᱚᱨᱚᱵᱽ ᱢᱟ᱾ ᱱᱤᱛᱚᱜ ᱥᱟᱱᱟᱢ ᱦᱚᱲ ᱜᱮ ᱟᱵᱚᱣᱟᱜ ᱥᱟᱱᱛᱟᱲ ᱱᱤᱭᱮ ᱫᱚ ᱜᱚᱨᱚᱵᱽ ᱫᱚ ᱵᱟᱹᱱᱩᱜ ᱛᱟᱠᱚᱣᱟ ᱚᱠᱚᱭᱟᱜ ᱦᱚᱸ᱾ ᱥᱟᱱᱛᱟᱲᱟᱜ ᱱᱤᱭᱮ ᱜᱚᱨᱚᱵᱽ ᱡᱩᱫᱤ ᱠᱚ ᱩᱫᱩᱜᱟ, ᱟᱵᱚ ᱥᱟᱱᱛᱟᱲ ᱪᱮᱛᱟᱱ ᱨᱮᱜᱮ ᱩᱫᱩᱜ ᱫᱟᱲᱮᱭᱟᱜᱼᱟ, ᱫᱤᱠᱩ ᱪᱷᱟᱹᱛᱤᱠ ᱪᱮᱛᱟᱱ ᱨᱮᱠᱚ ᱩᱫᱩᱜ ᱫᱟᱲᱮᱭᱟᱜᱼᱟ ᱡᱮ ᱤᱧ ᱥᱟᱱᱛᱟᱲ ᱠᱟᱹᱱᱟᱹᱧ ᱢᱮᱱᱛᱮ? ᱜᱚᱨᱵᱚ ᱠᱟᱛᱮ ᱠᱚ ᱞᱟᱹᱭ ᱫᱟᱲᱮᱭᱟᱜᱼᱟ? ᱵᱟᱝ ᱠᱚ ᱞᱟᱹᱭ, ᱩᱱᱟᱹᱜ ᱥᱟᱦᱚᱥ ᱫᱟᱲᱮ ᱵᱟᱹᱱᱩᱜ ᱛᱟᱠᱚᱣᱟ ᱱᱤᱛᱚᱜ ᱱᱚᱣᱟ ᱥᱤᱪᱩᱭᱮᱥᱚᱱ ᱨᱮ᱾ ᱟᱵᱚ ᱢᱟᱱᱮ ᱪᱮᱫ ᱞᱮᱠᱟᱱ ᱦᱟᱞᱟᱛ ᱨᱮᱵᱚᱱ ᱦᱮᱡ ᱟᱠᱟᱱᱟ ᱱᱤᱛᱚᱜ, ᱵᱩᱡᱽ ᱨᱮᱱᱟᱜ ᱵᱚᱱ ᱠᱩᱨᱩᱢᱩᱴᱩᱭ ᱢᱟ᱾ ᱟᱵᱚ ᱱᱤᱛᱚᱜ ᱮᱢᱚᱱ ᱦᱟᱞᱟᱛ ᱨᱮᱵᱚᱱ ᱦᱮᱡ ᱟᱠᱟᱱᱟ, ᱡᱟᱨ ᱡᱚᱱᱱᱮ ᱡᱚᱛᱚ ᱥᱮᱫ ᱛᱮᱜᱮ ᱵᱚᱱ ᱯᱟᱹᱦᱩᱲ ᱦᱚᱪᱚᱜ ᱠᱟᱱᱟ᱾ ᱡᱤᱣᱤ ᱵᱟᱧᱪᱟᱣ ᱞᱟᱹᱜᱤᱫ ᱵᱚᱱ ᱫᱟᱹᱲ ᱵᱟᱲᱟᱭ ᱠᱟᱱᱟ ᱯᱟᱜᱽᱞᱟ ᱥᱮᱛᱟ ᱞᱮᱠᱟ, ᱡᱤᱣᱤ ᱵᱟᱧᱪᱟᱣ ᱞᱟᱹᱜᱤᱫ᱾ ᱛᱚ ᱤᱧ ᱫᱚ ᱱᱤᱭᱟᱹᱜᱤᱧ ᱢᱮᱱᱟ, ᱵᱟᱧᱪᱟᱜ ᱠᱷᱟᱱ ᱫᱚ ᱨᱟᱡᱟ ᱞᱮᱠᱟ ᱵᱟᱧᱪᱟᱜ ᱦᱩᱭᱩᱜᱼᱟ, ᱵᱟᱠᱷᱟᱱ ᱫᱚ ᱯᱟᱜᱽᱞᱟ ᱥᱮᱛᱟ ᱞᱮᱠᱟ ᱫᱚ ᱫᱟᱹᱲ ᱵᱟᱲᱟ ᱠᱟᱛᱮᱫ ᱦᱟᱸᱰᱮ ᱱᱟᱸᱰᱮ ᱵᱟᱧᱪᱟᱣ ᱠᱟᱛᱮᱫ ᱫᱚ ᱠᱳᱱᱳ ᱯᱷᱟᱭᱫᱟ ᱵᱟᱹᱱᱩᱜᱼᱟ᱾ ᱵᱟᱧᱪᱟᱜ ᱠᱷᱟᱱ ᱫᱚ ᱛᱟᱹᱨᱩᱵ ᱞᱮᱠᱟ ᱵᱟᱧᱪᱟᱜ ᱦᱩᱭᱩᱜᱼᱟ᱾ ᱛᱚ ᱱᱚᱣᱟ ᱜᱮ ᱤᱧ ᱫᱩᱧ ᱢᱮᱱᱟ᱾ ᱛᱚ ᱛᱟᱹᱨᱩᱵ ᱞᱮᱠᱟᱱ ᱦᱚᱲ ᱠᱚ ᱡᱩᱫᱤ ᱢᱮᱱᱟᱜ ᱵᱚᱱᱟ, ᱠᱷᱟᱹᱴᱤ ᱥᱟᱱᱛᱟᱲ ᱞᱮᱠᱟ ᱡᱩᱫᱤ ᱢᱮᱱᱟᱜ ᱵᱚᱱᱟ, ᱮᱸᱰᱮᱠᱷᱟᱱ ᱫᱚ ᱚᱱᱠᱟ ᱞᱮᱠᱟ ᱵᱟᱧᱪᱟᱜ ᱞᱟᱜᱟᱣ ᱵᱚᱱᱟ᱾ ᱠᱷᱟᱹᱴᱤ ᱥᱟᱱᱛᱟᱲ ᱞᱮᱠᱟ ᱥᱟᱱᱟᱢ ᱦᱚᱲ ᱵᱟᱧᱪᱟᱜ ᱞᱟᱜᱟᱣ ᱵᱚᱱᱟ᱾ ᱢᱤᱫ ᱵᱟᱨ ᱦᱚᱲ ᱵᱟᱧᱪᱟᱣ ᱠᱟᱛᱮ ᱫᱚ ᱠᱳᱱᱳ ᱞᱟᱵᱷ ᱵᱟᱹᱱᱩᱜ ᱛᱟᱵᱚᱱᱟ᱾ ᱠᱷᱟᱹᱴᱤ ᱥᱟᱱᱛᱟᱲ ᱞᱮᱠᱟ ᱵᱟᱧᱪᱟᱜ ᱠᱷᱟᱱ ᱵᱚᱱ ᱥᱟᱱᱟᱢ ᱦᱚᱲ ᱜᱮ ᱠᱷᱟᱹᱴᱤ ᱥᱟᱱᱛᱟᱲ ᱞᱮᱠᱟ ᱵᱚᱱ ᱵᱟᱧᱪᱟᱜᱼᱟ᱾ ᱟᱵᱚ ᱛᱟᱞᱟᱨᱮ ᱡᱟᱦᱟᱸ ᱛᱤᱱᱟᱹᱜ ᱠᱷᱟᱹᱯᱟᱹᱨᱤ ᱛᱟᱯᱟᱢ, ᱦᱤᱝᱥᱟᱹ ᱦᱤᱝᱥᱤ, ᱨᱟᱹᱜᱤ ᱟᱹᱲᱤᱥ ᱛᱟᱦᱮᱱᱟ, ᱚᱱᱟ ᱫᱚ ᱟᱵᱚ ᱛᱟᱞᱟ ᱨᱮᱜᱮ ᱵᱚᱱ ᱢᱤᱢᱟᱹᱝᱥᱟᱭᱟ, ᱥᱚᱢᱟᱫᱷᱟᱱ ᱨᱮᱱᱟᱜ ᱵᱚᱱ ᱠᱩᱨᱩᱢᱩᱴᱩᱭᱟ᱾ ᱟᱵᱚ ᱟᱵᱚ ᱛᱟᱞᱟ ᱨᱮᱫᱚ ᱵᱟᱝᱵᱚᱱ ᱠᱷᱟᱹᱯᱟᱹᱨᱤ ᱛᱟᱯᱟᱢᱚᱜᱼᱟ᱾ ᱠᱟᱨᱚᱱ ᱫᱚ ᱦᱩᱭᱩᱜ ᱠᱟᱱᱟ, ᱟᱵᱚ ᱫᱚ ᱱᱚᱣᱟ ᱟᱵᱚ ᱠᱚᱱᱴᱨᱳᱞ ᱨᱮᱵᱚᱱ ᱫᱚᱦᱚᱭ ᱢᱟ ᱡᱮ ᱟᱵᱚ ᱟᱵᱚ ᱠᱟᱱ ᱜᱮᱭᱟᱵᱚᱱ᱾ ᱡᱟᱦᱟᱸ ᱛᱤᱱᱟᱹᱜ ᱵᱚᱱ ᱨᱟᱹᱜᱤ ᱟᱹᱲᱤᱥ ᱵᱚᱱ ᱦᱩᱭᱮᱱ, ᱨᱟᱹᱜᱤ ᱛᱟᱦᱮᱸᱭᱮᱱ ᱨᱮᱦᱚᱸ ᱟᱵᱚ ᱪᱮᱛᱟᱱ ᱨᱮ, ᱠᱤᱱᱛᱩ ᱟᱵᱚ ᱱᱤᱭᱟᱹ ᱵᱚᱱ ᱩᱭᱦᱟᱹᱨ ᱢᱟ ᱡᱮ ᱟᱵᱚ ᱟᱵᱚ ᱠᱟᱱ ᱜᱮᱭᱟᱵᱚᱱ, ᱟᱵᱚ ᱵᱚᱭᱦᱟ ᱵᱚᱭᱦᱟ ᱠᱟᱱ ᱜᱮᱭᱟᱵᱚᱱ᱾ ᱢᱤᱫᱴᱮᱱ ᱢᱟᱭᱟᱝ ᱨᱮᱱ ᱠᱟᱱ ᱜᱮᱭᱟᱵᱚᱱ, ᱴᱷᱤᱠ ᱜᱮᱭᱟ᱾ ᱟᱵᱚᱣᱟᱜ ᱢᱟᱭᱟᱝ ᱫᱚ ᱢᱤᱫ ᱜᱮᱛᱟᱵᱚᱱᱟ, ᱢᱤᱫ ᱢᱟᱭᱟᱝ ᱠᱷᱚᱱᱟᱜ ᱜᱮᱵᱚᱱ ᱵᱮᱱᱟᱣ ᱟᱠᱟᱱᱟ᱾ ᱛᱚ ᱫᱤᱠᱩ ᱪᱷᱟᱹᱛᱤᱠ ᱟᱵᱚ ᱥᱟᱞᱟᱜ ᱠᱚ ᱞᱟᱹᱲᱦᱟᱹᱭ ᱠᱚ ᱞᱟᱜᱟᱣ ᱞᱮᱱᱠᱷᱟᱱ ᱛᱚᱠᱷᱚᱱ ᱫᱚ ᱵᱚᱱ ᱛᱟᱭᱚᱢᱚᱜᱼᱟ, ᱟᱨ ᱟᱵᱚ ᱟᱵᱚ ᱛᱟᱞᱟ ᱨᱮᱵᱚᱱ ᱠᱷᱟᱹᱯᱟᱹᱨᱤ ᱛᱟᱯᱟᱢ ᱠᱷᱟᱱ ᱫᱚ ᱞᱟᱦᱟ ᱨᱮᱵᱚᱱ ᱛᱟᱦᱮᱱᱟ᱾ ᱛᱚ ᱟᱵᱚ ᱪᱤᱠᱟᱹ ᱛᱮᱵᱚᱱ ᱡᱩᱢᱤᱫᱚᱜᱼᱟ, ᱚᱱᱠᱟ ᱞᱮᱠᱟᱱᱟᱜ ᱵᱚᱱ ᱩᱭᱦᱟᱹᱨ ᱢᱟ᱾ ᱟᱵᱚᱣᱟᱜ ᱞᱟᱹᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱢᱟ ᱢᱮᱥᱟᱞ ᱪᱟᱵᱟᱜ ᱠᱟᱱ ᱛᱟᱵᱚᱱᱟ᱾ ᱪᱤᱠᱟᱹᱛᱮ ᱟᱵᱚ ᱵᱚᱱ ᱞᱟᱹᱭ ᱫᱟᱲᱮᱭᱟᱜᱼᱟ ᱡᱮ ᱠᱷᱟᱹᱴᱤ ᱥᱟᱱᱛᱟᱲ ᱠᱟᱱᱟ ᱵᱚᱱ, ᱦᱮᱸ ᱥᱮ ᱵᱟᱝ? ᱛᱚ ᱟᱵᱚᱣᱟᱜ ᱫᱩᱨᱵᱚᱞ ᱯᱚᱭᱮᱱᱴ ᱚᱠᱟ ᱠᱟᱱ ᱛᱟᱵᱚᱱᱟ, ᱱᱚᱣᱟ ᱵᱩᱡᱽ ᱨᱮᱱᱟᱜ ᱵᱚᱱ ᱠᱩᱨᱩᱢᱩᱴᱩ ᱵᱚᱱ, ᱟᱵᱟᱨ ᱪᱮᱴᱷᱟᱜ ᱢᱟᱵᱚᱱ ᱟᱵᱚ, ᱥᱟᱱᱟᱢ ᱦᱚᱲ ᱜᱮᱵᱚᱱ ᱪᱮᱴᱷᱟᱜ ᱢᱟ᱾ ᱤᱧ ᱫᱚ ᱱᱚᱣᱟ ᱜᱮ ᱵᱟᱨ ᱵᱟᱨᱤᱧ ᱢᱮᱱᱟ, ᱪᱮᱴᱷᱟᱜ ᱢᱟᱵᱚᱱ ᱟᱵᱚ᱾ ᱟᱨ ᱛᱤᱱ ᱫᱤᱱ ᱱᱚᱝᱠᱟ ᱵᱚᱱ ᱛᱟᱦᱮᱱᱟ? ᱵᱟᱧᱪᱟᱜ ᱠᱟᱱ ᱥᱟᱹᱨᱤ ᱞᱮᱠᱟ ᱵᱚᱱ ᱵᱟᱧᱪᱟᱜᱼᱟ, ᱵᱟᱠᱷᱟᱱ ᱫᱚ ᱵᱟᱧᱪᱟᱣ ᱠᱟᱛᱮ ᱪᱮᱫ ᱞᱟᱵᱷ ᱛᱟᱢ? ᱱᱚᱝᱠᱟ ᱵᱟᱧᱪᱟᱣ ᱠᱟᱛᱮ, ᱵᱟᱧᱪᱟᱜ ᱠᱷᱟᱱ ᱡᱚᱛᱚ ᱦᱚᱲ ᱡᱩᱢᱤᱫ ᱠᱟᱛᱮ ᱵᱚᱱ ᱵᱟᱧᱪᱟᱜᱼᱟ ᱟᱨ ᱥᱟᱹᱨᱤ ᱞᱮᱠᱟ ᱵᱚᱱ ᱵᱟᱧᱪᱟᱜᱼᱟ᱾ ᱡᱩᱢᱤᱫ, ᱪᱤᱠᱟᱹ ᱛᱮᱵᱚᱱ ᱡᱩᱢᱤᱫᱚᱜᱼᱟ, ᱚᱱᱟ ᱵᱚᱱ ᱩᱭᱦᱟᱹᱨ ᱢᱟ᱾ ᱴᱷᱤᱠ ᱜᱮᱭᱟ, ᱛᱚ ᱴᱷᱤᱠ ᱜᱮᱭᱟ, ᱛᱟᱦᱚᱞᱮ ᱥᱟᱱᱟᱢ ᱦᱚᱲ ᱜᱮ ᱠᱚᱢᱮᱱᱴ ᱛᱟᱞᱟᱛᱮ ᱞᱟᱹᱭ ᱛᱟᱵᱚᱱ ᱯᱮ ᱪᱮᱫ ᱪᱤᱠᱟᱹ ᱞᱟᱹᱠᱛᱤ ᱠᱟᱱᱟ, ᱵᱟᱝ ᱪᱤᱠᱟᱹ ᱞᱟᱹᱠᱛᱤ ᱠᱟᱱᱟ ᱱᱤᱭᱟᱹ ᱥᱤᱪᱩᱭᱮᱥᱚᱱ ᱨᱮ᱾ ᱛᱚ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱱᱮᱠᱥᱴ ᱵᱷᱤᱰᱤᱭᱳ ᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚᱴᱷᱮᱱ ᱞᱮ ᱥᱟᱨᱦᱟᱣ ᱜᱚᱰ ᱡᱚᱦᱟᱨ᱾